ᱜᱟᱛᱮ ᱠᱚ ᱡᱚᱦᱟᱨ, ᱤᱧ ᱫᱚ ᱠᱨᱤᱥᱱᱟ ᱢᱩᱨᱢᱩ᱾ ᱟᱨ ᱛᱮᱦᱮᱧᱟᱜ ᱵᱷᱤᱰᱤᱭᱳ ᱨᱮᱫᱚ ᱳ ᱯᱤᱭᱟ ᱥᱮᱨᱮᱧ ᱨᱮᱱᱟᱜ ᱛᱮᱦᱮᱧᱟᱜ ᱵᱷᱤᱰᱤᱭᱳ ᱫᱚ ᱯᱟᱨᱴ 2 ᱵᱷᱤᱰᱤᱭᱳ ᱠᱟᱱᱟ᱾ ᱟᱨ ᱯᱟᱨᱴ 1 ᱵᱷᱤᱰᱤᱭᱳ ᱫᱚᱧ ᱟᱯᱞᱳᱰ ᱠᱟᱹᱫᱟᱹᱧ᱾ ᱡᱟᱦᱟᱸᱭ ᱡᱩᱫᱤ ᱵᱟᱯᱮ ᱧᱮᱞ ᱠᱟᱜ ᱠᱷᱟᱡ, ᱰᱤᱥᱠᱨᱤᱯᱥᱚᱱ ᱨᱮ ᱦᱟᱸᱜ ᱞᱤᱝᱠ ᱤᱧ ᱫᱚᱦᱚᱭᱮᱫᱟ, ᱚᱸᱰᱮ ᱠᱷᱚᱱᱟᱜ ᱯᱮ ᱧᱮᱞ ᱫᱟᱲᱮᱭᱟᱜᱼᱟ ᱯᱮ᱾ ᱟᱨ ᱵᱷᱤᱰᱤᱭᱳ ᱮᱦᱚᱵ ᱢᱟᱲᱟᱝ ᱨᱮ ᱱᱚᱣᱟ ᱜᱤᱧ ᱢᱮᱱᱟ, ᱡᱟᱦᱟᱸᱭ ᱜᱮ ᱡᱩᱫᱤ ᱤᱧᱟᱹᱜ ᱪᱮᱱᱮᱞ ᱨᱮ ᱱᱟᱣᱟ ᱜᱮᱯᱮ ᱦᱮᱡ ᱟᱠᱟᱱ ᱠᱷᱟᱡ, ᱱᱟᱣᱟ ᱜᱮ ᱵᱷᱤᱰᱤᱭᱳ ᱯᱮ ᱧᱮᱞᱮᱫ ᱛᱤᱧ ᱠᱷᱟᱱ, ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱪᱮᱱᱮᱞ ᱥᱟᱵᱥᱠᱨᱟᱭᱤᱵ ᱠᱟᱜ ᱯᱮ, ᱟᱨ ᱥᱟᱶᱛᱮ ᱵᱷᱤᱰᱤᱭᱳ ᱦᱚᱸ ᱠᱩᱥᱤᱭᱟᱜ ᱠᱷᱟᱡ ᱫᱚ ᱞᱟᱭᱤᱠ ᱟᱞᱚ ᱯᱮ ᱦᱤᱲᱤᱧᱟ, ᱞᱟᱭᱤᱠ ᱦᱚᱴᱚ ᱠᱟᱜ ᱯᱮ, ᱥᱮᱭᱟᱨ ᱦᱚᱸ ᱥᱮᱭᱟᱨ ᱯᱮ᱾ ᱱᱤᱭᱟᱹ ᱜᱮ ᱢᱮᱱ ᱠᱟᱛᱮ ᱫᱮᱞᱟ ᱛᱚᱵᱮ ᱵᱷᱤᱰᱤᱭᱳ ᱵᱚᱱ ᱧᱮᱞ ᱞᱮᱜᱮ, ᱟᱨ ᱠᱚᱢᱮᱱᱴ ᱨᱮ ᱦᱟᱸᱜ ᱞᱟᱹᱭ ᱛᱟᱵᱚᱱ ᱯᱮ ᱚᱠᱚᱭ ᱠᱚ ᱚᱠᱟ ᱠᱷᱚᱱᱟᱜ ᱵᱷᱤᱰᱤᱭᱳ ᱯᱮ ᱧᱮᱞᱮᱫ ᱠᱟᱱ ᱛᱤᱧᱟ, ᱴᱷᱤᱠ ᱜᱮᱭᱟ? ᱚᱠᱟ ᱡᱟᱭᱜᱟ ᱠᱷᱚᱱᱟᱜ, ᱚᱱᱟ ᱠᱚ ᱠᱚᱢᱮᱱᱴ ᱨᱮ ᱞᱟᱹᱭ ᱛᱟᱵᱚᱱ ᱯᱮ, ᱚᱱᱟ ᱠᱷᱚᱡ ᱤᱧ ᱦᱚᱸᱧ ᱵᱟᱰᱟᱭ ᱫᱟᱲᱮᱭᱟᱜᱼᱟ ᱚᱠᱟ ᱠᱚᱨᱮ ᱜᱟᱛᱮ ᱠᱚ ᱢᱮᱱᱟᱜ ᱯᱮᱭᱟ, ᱴᱷᱤᱠ ᱜᱮᱭᱟ? ᱢᱟ ᱮᱱᱠᱷᱟᱱ ᱵᱷᱤᱰᱤᱭᱳ ᱵᱚᱱ ᱧᱮᱞ ᱞᱮᱜᱮ ᱱᱤᱛ ᱫᱚ᱾ ᱥᱮᱨᱮᱧ ᱵᱟᱹᱠᱤ ᱛᱟᱦᱮᱸ ᱠᱟᱱᱟ, ᱥᱮᱨᱮᱧ ᱫᱚ ᱦᱟᱸᱜ ᱮᱸᱰᱮ ᱠᱷᱚᱡ ᱦᱤᱡᱩᱜ ᱠᱟᱱᱟ, ᱱᱤᱭᱟᱹ ᱰᱤ ᱥᱟᱨᱯ ᱠᱷᱚᱱᱟᱜ, ᱧᱮᱞ ᱯᱮ ᱚᱱᱠᱟ᱾ ᱱᱤᱭᱟᱹ ᱯᱨᱚᱛᱷᱚᱢ ᱞᱟᱭᱤᱱ ᱥᱮᱨᱮᱧ ᱠᱟᱱᱟ, ᱴᱷᱤᱠ ᱜᱮᱭᱟ? ᱧᱮᱞ ᱯᱮ ᱱᱚᱣᱟ ᱫᱚ ᱪᱮᱫ ᱞᱮᱠᱟ ᱦᱩᱭᱩᱜ ᱠᱟᱱᱟ᱾ ᱱᱤᱭᱟᱹ ᱢᱮᱛᱟᱭᱫᱟ, ᱱᱤᱭᱟᱹ, ᱱᱤᱭᱟᱹ, ᱱᱤᱭᱟᱹ ᱢᱮᱛᱟᱭᱫᱟ, ᱱᱤᱭᱟᱹ ᱨᱮ ᱦᱮᱡ ᱠᱟᱛᱮ ᱱᱤᱭᱟᱹ ᱛᱷᱚᱲᱟ ᱜᱟᱱᱤᱧ ᱱᱤᱝᱠᱟᱧ ᱦᱤᱞᱟᱹᱣ ᱧᱚᱜ ᱠᱟᱱᱟ ᱱᱤᱭᱟᱹ ᱨᱮ ᱚᱛᱟ ᱛᱷᱤᱨ ᱠᱟᱛᱮ, ᱴᱷᱤᱠ ᱜᱮᱭᱟ? ᱴᱷᱤᱠ ᱜᱮᱭᱟ, ᱱᱚᱝᱠᱟ᱾ ᱤᱱᱟᱹ ᱠᱟᱛᱮ ᱫᱮᱞᱟ ᱥᱮ, ᱫᱮᱞᱟ ᱥᱮ ᱞᱟᱹᱜᱤᱫ ᱛᱮᱫᱚ ᱦᱚᱸᱜᱼᱚ ᱱᱚᱣᱟ, ᱴᱷᱤᱠ ᱜᱮᱭᱟ, ᱱᱚᱣᱟ ᱢᱤᱫ ᱫᱚᱢ, ᱱᱤᱭᱟᱹ ᱵᱟᱨ ᱫᱚᱢ, ᱱᱚᱜᱼᱚ ᱱᱚᱝᱠᱟ᱾ ᱱᱤᱛ ᱵᱚᱱ ᱧᱮᱞᱟ ᱦᱤᱡᱩᱜ ᱢᱮᱥᱮ, ᱴᱷᱤᱠ ᱜᱮᱭᱟ, ᱱᱚᱣᱟ ᱵᱟᱨ ᱫᱚᱢ, ᱱᱚᱣᱟ ᱢᱤᱫ ᱫᱚᱢ, ᱱᱚᱣᱟ ᱢᱤᱫ ᱫᱚᱢ᱾ ᱫᱟᱲᱮ ᱠᱷᱟᱱ ᱚᱱᱮ ᱱᱚᱣᱟ ᱵᱚᱱ ᱦᱤᱞᱟᱹᱣ ᱧᱚᱜᱼᱟ, ᱴᱷᱤᱠ ᱜᱮᱭᱟ, ᱚᱱᱟ ᱠᱷᱟᱱ ᱵᱟᱛᱨᱟ ᱟᱸᱡᱚᱢᱚᱜᱼᱟ᱾ ᱧᱮᱞ ᱯᱮ ᱚᱱᱠᱟ, ᱴᱷᱤᱠ ᱜᱮᱭᱟ, ᱟᱨ ᱫᱚᱢ ᱚᱱᱟ ᱥᱴᱮᱯ ᱜᱮ ᱵᱟᱡᱟᱜᱼᱟ, ᱴᱷᱤᱠ ᱜᱮᱭᱟ᱾ ᱱᱚᱰᱮ ᱦᱮᱡ ᱠᱟᱛᱮ ᱫᱚ ᱦᱟᱸᱜ ᱯᱮᱭᱟ ᱯᱮᱭᱟ ᱞᱤᱱᱚᱜᱼᱟ, ᱢᱤᱫᱴᱮᱱ, ᱵᱟᱨᱭᱟ, ᱯᱮᱭᱟ᱾ ᱟᱵᱟᱨ ᱢᱤᱫᱴᱮᱱ ᱵᱚ ᱨᱩᱣᱟᱹᱲᱚᱜᱼᱟ ᱱᱚᱣᱟ ᱠᱷᱚᱡ, ᱢᱤᱫᱴᱮᱱ, ᱵᱟᱨᱭᱟ, ᱯᱮᱭᱟ, ᱟᱵᱟᱨ ᱢᱤᱫᱴᱮᱱ ᱵᱚ ᱨᱩᱣᱟᱹᱲᱚᱜᱼᱟ, ᱢᱤᱫᱴᱮᱱ, ᱵᱟᱨᱭᱟ, ᱯᱮᱭᱟ, ᱱᱚᱝᱠᱟ, ᱴᱷᱤᱠ ᱜᱮᱭᱟ᱾ ᱟᱨ ᱱᱚᱣᱟ ᱛᱚᱯᱟ ᱛᱚᱯᱟᱧ ᱞᱟᱹᱭ ᱟᱵᱚᱱᱟ, ᱢᱤᱫ ᱛᱩᱝᱜᱤ ᱨᱮ ᱱᱚᱣᱟ ᱜᱮ ᱵᱟᱡᱟᱣ ᱞᱮᱠᱷᱟᱡ ᱪᱮᱫ ᱞᱮᱠᱟ ᱟᱸᱡᱚᱢᱚᱜ ᱠᱟᱱᱟ, ᱧᱮᱞ ᱯᱮ᱾ ᱱᱤᱛ ᱫᱚ ᱞᱟᱦᱟ ᱥᱮᱫ ᱵᱚᱱ ᱧᱮᱞ ᱞᱮᱜᱮ᱾ ᱱᱚᱜᱼᱚᱭ ᱡᱟᱦᱟᱸ ᱛᱤᱱᱟᱹᱜ ᱞᱟᱹᱭ ᱟᱵᱚᱱ, ᱱᱤᱭᱟᱹ ᱢᱤᱫ ᱞᱟᱭᱤᱱ ᱥᱮᱨᱮᱧ ᱦᱩᱭ ᱥᱟᱶᱛᱮ ᱢᱤᱫᱴᱮᱱ ᱢᱤᱭᱩᱡᱤᱠ ᱵᱟᱡᱟᱜᱼᱟ, ᱚᱱᱟ ᱫᱚ ᱦᱟᱸᱜ ᱦᱚᱸᱜᱼᱚ ᱱᱚᱝᱠᱟ᱾ ᱚᱱᱟ ᱫᱚ ᱦᱟᱸᱜ ᱱᱚᱛᱮ ᱱᱤᱱᱤᱡ ᱥᱮᱫ ᱨᱮ ᱵᱟᱡᱟᱜᱼᱟ, ᱚᱱᱛᱮ ᱫᱚ ᱵᱟᱝ ᱧᱮᱞ ᱧᱟᱢ ᱩᱛᱟᱹᱨᱚᱜ ᱠᱟᱱᱛᱮ ᱱᱚᱛᱮ ᱨᱮᱧ ᱞᱟᱹᱭ ᱟᱵᱚᱱᱟ, ᱴᱷᱤᱠ ᱜᱮᱭᱟ? ᱱᱚᱣᱟ ᱫᱚ ᱪᱮᱫ ᱞᱮᱠᱟᱧ ᱢᱮᱛᱟᱭ ᱫᱟ, ᱧᱮᱞ ᱯᱮ, ᱵᱟᱹᱭ ᱛᱤᱧ ᱞᱟᱹᱭᱫᱟ, ᱦᱚᱸᱜᱼᱚ ᱱᱚᱸᱰᱮ ᱮ ᱥᱟᱨᱯ ᱠᱷᱚᱱᱟᱜ᱾ ᱴᱷᱤᱠ ᱜᱮᱭᱟ, ᱢᱤᱫ ᱠᱟᱹᱴᱩᱵ ᱛᱮ ᱧᱮᱞ ᱯᱮ᱾ ᱱᱚᱣᱟ ᱜᱮ ᱚᱱᱠᱟ ᱵᱟᱡᱟᱜ ᱠᱟᱱᱟ ᱥᱯᱤᱰ ᱛᱮ᱾ ᱥᱮᱨᱮᱧ ᱛᱟᱞᱟᱨᱮ ᱱᱤᱭᱟᱹ ᱜᱮ ᱡᱩᱫᱤ ᱵᱟᱡᱟᱣ ᱞᱮᱱᱠᱷᱟᱱ ᱱᱤᱭᱟᱹ ᱜᱮ ᱥᱟᱹᱭ ᱟᱸᱡᱚᱢᱚᱜ ᱠᱟᱱᱟ ᱟᱸᱡᱚᱢ ᱛᱮ ᱥᱩᱫᱷᱩ᱾ ᱤᱱᱟᱹ ᱠᱟᱛᱮ ᱫᱚ ᱱᱟᱦᱟᱜ ᱥᱮᱨᱮᱧ ᱦᱩᱭᱩᱜᱼᱟ᱾ ᱧᱮᱞ ᱯᱮ, ᱱᱚᱜᱼᱚ ᱱᱚᱝᱠᱟ ᱱᱚᱣᱟ ᱫᱚ᱾ ᱱᱤᱭᱟᱹ ᱨᱮ ᱯᱷᱮᱫ ᱦᱤᱡᱩᱜᱼᱟ ᱦᱟᱸᱜ, ᱦᱮᱸ᱾ ᱯᱨᱚᱛᱷᱚᱢᱟᱜ ᱥᱴᱮᱯ ᱨᱮ ᱱᱚᱣᱟ ᱨᱮ ᱯᱷᱮᱫ ᱦᱤᱡᱩᱜᱼᱟ ᱟᱨ ᱫᱤᱛᱤᱭᱚ ᱵᱟᱨ ᱨᱮᱫᱚ ᱱᱤᱭᱟᱹ ᱨᱮ ᱟᱴᱠᱟᱣᱟ᱾ ᱧᱮᱞ ᱯᱮ ᱱᱟᱜ, ᱟᱨ ᱢᱤᱫ ᱫᱷᱟᱣ ᱯᱨᱚᱛᱷᱚᱢᱟᱜ ᱜᱮ ᱞᱟᱹᱭᱫᱟ᱾ ᱴᱷᱤᱠ ᱜᱮᱭᱟ, ᱱᱤᱭᱟᱹ ᱵᱟᱨ ᱫᱚ ᱚᱱᱟ ᱯᱚᱨᱮ ᱨᱮᱭᱟᱜ ᱥᱴᱮᱯ ᱵᱚᱱ ᱧᱮᱞ ᱞᱮᱜᱮ᱾ ᱤᱱᱟᱹ ᱠᱟᱛᱮ ᱫᱚ ᱦᱟᱸᱜ ᱱᱟᱛᱮ ᱱᱤᱱᱤᱡ ᱥᱮᱫ ᱨᱮ ᱦᱚᱸᱜᱼᱚ ᱱᱟ ᱠᱚ ᱥᱠᱮᱞ ᱨᱮᱜᱮ ᱯᱷᱞᱩᱴ ᱦᱚᱸᱜᱼᱚ ᱱᱚᱝᱠᱟ, ᱴᱷᱤᱠ ᱜᱮᱭᱟ᱾ ᱟᱨ ᱤᱱᱟᱹ ᱠᱟᱛᱮ ᱫᱚ ᱫᱤᱛᱤᱭᱚ ᱥᱴᱮᱯ ᱡᱮᱴᱟᱧ ᱞᱟᱹᱭᱟᱫ ᱵᱚᱱ ᱛᱟᱦᱮᱱᱟ, ᱚᱱᱟᱴᱟᱜ ᱵᱟᱡᱟᱣ ᱠᱟᱛᱮ ᱫᱚ ᱦᱚᱸᱜᱼᱚ ᱱᱚᱝᱠᱟ ᱵᱟᱡᱟᱜᱼᱟ᱾ ᱱᱚᱛᱮ ᱨᱮ ᱡᱮᱴᱟ ᱵᱟᱨᱭᱟ ᱥᱴᱮᱯ ᱤᱧ ᱞᱟᱹᱭᱟᱫ ᱵᱚᱱᱟ, ᱚᱱᱟ ᱫᱷᱟᱨᱟ ᱜᱮ ᱚᱱᱟ, ᱟᱨ ᱱᱤᱭᱟᱹᱴᱟᱜ ᱨᱮᱫᱚ ᱦᱟᱸᱜ ᱱᱤᱭᱟᱹ ᱨᱮ ᱯᱟᱨᱚᱢ ᱦᱤᱡᱩᱜᱼᱟ᱾ ᱧᱮᱞ ᱯᱮ, ᱱᱚᱣᱟ ᱫᱚ ᱪᱮᱫ ᱞᱮᱠᱟ ᱧᱮᱞ ᱯᱮ᱾ ᱤᱱᱟᱹ ᱠᱟᱛᱮ ᱫᱚ ᱦᱮᱸ ᱜᱟᱛᱮ ᱠᱚ, ᱛᱷᱚᱲᱟ ᱯᱷᱳᱱ ᱦᱮᱡ ᱧᱚᱜ ᱟᱹᱫᱤᱧ ᱛᱟᱦᱮᱱᱟ, ᱚᱱᱟᱛᱮ ᱛᱷᱚᱲᱟ ᱰᱤᱥᱴᱟᱵᱽ ᱧᱚᱜ ᱮᱱᱟ᱾ ᱟᱨ ᱢᱩᱪᱟᱹᱫ ᱠᱟᱜ ᱠᱟᱹᱱᱟᱹᱧ ᱱᱤᱭᱟᱹ ᱵᱷᱤᱰᱤᱭᱳ ᱫᱚ᱾ ᱟᱨ ᱱᱚᱜᱼᱚᱭ ᱡᱟᱦᱟᱸ ᱛᱤᱱᱟᱹᱜ ᱤᱧ ᱞᱟᱹᱭᱟᱫ ᱵᱚᱱᱟᱹᱧ, ᱱᱤᱭᱟᱹ ᱱᱤᱭᱟᱹ ᱞᱟᱭᱤᱱ ᱜᱮ ᱟᱨ ᱢᱤᱫ ᱫᱷᱚᱢ ᱵᱟᱡᱟᱜᱼᱟ᱾ ᱟᱨ ᱱᱚᱜᱼᱚᱭ ᱞᱟᱹᱭᱟᱫ ᱵᱚᱱ ᱯᱟᱨᱴ 1 ᱟᱨ ᱯᱟᱨᱴ 2 ᱛᱮ, ᱱᱤᱭᱟᱹ ᱜᱮ ᱯᱮ ᱪᱮᱫ ᱞᱮᱠᱷᱟᱡ ᱚᱨᱫᱷᱮᱠ ᱥᱮᱨᱮᱧ ᱯᱮ ᱵᱟᱡᱟᱣ ᱪᱮᱫ ᱠᱮᱫᱟ ᱢᱚᱱᱮ ᱠᱟᱜ ᱯᱮ, ᱴᱷᱤᱠ ᱜᱮᱭᱟ᱾ ᱟᱨ ᱥᱮᱨᱮᱧ ᱦᱚᱸ ᱟᱯᱮ ᱦᱚᱸ ᱚᱨᱤᱡᱤᱱᱟᱞ ᱥᱮᱨᱮᱧ ᱟᱸᱡᱚᱢ ᱯᱮ ᱱᱟᱦᱟᱜ, ᱵᱟᱡᱟᱣ ᱫᱟᱲᱮᱭᱟᱜᱼᱟ ᱯᱮ᱾ ᱢᱟ ᱮᱱᱠᱷᱟᱱ ᱜᱟᱛᱮ ᱠᱚ, ᱛᱮᱦᱮᱧ ᱫᱚ ᱱᱤᱝᱠᱟ ᱜᱮ, ᱡᱚᱦᱟᱨ᱾